চাই। আমাদের দাবি মানতে হবে, আমাদের দাবি মানতে হবে। রোড, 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 রোড চাই, রোড না। ভোট দিব না, দিব না, দিব না। বিধানসভা ভোট দিব না, দিব না। আগামী বিধানসভা ভোট দিব না, দিব না। আমাদের দাবি মানতে হবে। রোড, রোড, রোড চাই। আমাদের রোড চাই। ᱤᱧᱟᱹᱜ ᱧᱩᱛᱩᱢ ᱫᱚ ᱦᱩᱭᱩᱜ ᱠᱟᱱᱟ ᱠᱷᱟᱸᱫᱩᱞᱟᱞ ᱢᱩᱨᱢᱩ, ᱱᱚᱣᱟ ᱟᱛᱳ ᱨᱮᱱ ᱢᱟᱹᱡᱷᱤ ᱵᱟᱵᱟ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱵᱚᱞ ᱢᱩᱨᱢᱩ, ᱱᱚᱣᱟ ᱟᱛᱳ ᱨᱮᱱ ᱡᱚᱜᱽ ᱢᱟᱹᱡᱷᱤ᱾ ᱟᱹᱞᱤᱧ ᱫᱚ ᱦᱩᱭᱩᱜ ᱠᱟᱱᱟᱞᱤᱧ ᱯᱤᱱᱴᱩ ᱢᱟᱱᱰᱤ, ᱱᱚᱣᱟ ᱟᱛᱳ ᱢᱟᱹᱡᱷᱤ ᱵᱟᱵᱟ ᱨᱮᱱ ᱛᱟᱨᱟ ᱯᱷᱟᱹᱠᱲᱟᱹᱜ ᱨᱮᱱ ᱢᱤᱫ ᱚᱝᱥᱚ᱾ ᱟᱞᱮᱭᱟᱜ ᱠᱟᱨᱚᱱ ᱫᱚ ᱱᱤᱭᱟᱹ ᱜᱮ, ᱵᱟᱯ ᱫᱷᱚᱱ ᱠᱚ, ᱡᱮ ᱟᱞᱮ ᱫᱚ ᱡᱟᱭᱡᱩᱜᱽ ᱞᱮᱠᱟ ᱱᱚᱜᱼᱚᱭ ᱡᱮ ᱞᱮ ᱧᱮᱞ ᱮᱫᱟᱞᱮ ᱡᱮ ᱱᱚᱝᱠᱟ ᱜᱮ ᱨᱳᱰ ᱦᱮᱱᱟᱜ ᱛᱟᱞᱮᱭᱟ, ᱨᱳᱰ ᱱᱤᱛ ᱯᱚᱨᱡᱚᱱᱛᱚ ᱠᱳᱱᱳ ᱵᱟᱝ ᱦᱩᱭ ᱟᱠᱟᱱᱟ᱾ ᱥᱟᱱᱟᱢ ᱮᱴᱟᱜ ᱠᱚᱨᱮ ᱫᱚ ᱦᱩᱭᱩᱜ ᱠᱟᱱᱟ, ᱟᱞᱮ ᱴᱷᱮᱱ ᱫᱚ ᱵᱟᱝ ᱦᱩᱭᱩᱜ ᱠᱟᱱᱟ᱾ ᱚᱱᱟ ᱫᱩᱠ ᱛᱮ ᱛᱮᱦᱮᱧ ᱫᱚ ᱟᱞᱮ ᱫᱚ ᱥᱟᱱᱟᱢ ᱛᱟᱨᱟ ᱯᱷᱟᱹᱠᱲᱟᱹᱜ ᱠᱚ ᱥᱟᱶᱛᱮ ᱱᱚᱜᱼᱚ ᱱᱚᱝᱠᱟ ᱞᱮ ᱡᱚᱢ ᱡᱚᱢᱟᱴ ᱟᱛᱮ ᱱᱚᱜᱼᱚ ᱱᱚᱣᱟ ᱯᱨᱚᱛᱤᱵᱟᱫ ᱵᱷᱳᱴ ᱵᱚᱭᱠᱚᱴ ᱨᱮᱭᱟᱜ ᱟᱞᱮ ᱫᱚᱞᱮ ᱟᱱᱫᱳᱞᱚᱱ ᱫᱚᱞᱮ ᱟᱬᱜᱚ ᱟᱠᱟᱱᱟ᱾ ᱵᱟᱹᱲᱤᱡ ᱜᱮᱛᱟᱞᱮᱭᱟ᱾ ᱵᱟᱹᱲᱤᱡ ᱜᱮᱛᱟᱞᱮᱭᱟ ᱵᱟᱝ ᱫᱚ᱾ ᱮᱠᱫᱚᱢ ᱜᱚᱴᱟᱴᱟ ᱜᱮ ᱵᱟᱹᱲᱤᱡ ᱜᱮᱛᱟᱞᱮᱭᱟ᱾ ᱟᱞᱮ ᱫᱚ ᱟᱹᱰᱤ ᱢᱟᱨᱟᱝ ᱫᱩᱠ ᱨᱮᱭᱟᱜ ᱠᱟᱛᱷᱟ᱾ ᱚᱸᱰᱮ ᱡᱮᱢᱚᱱ ᱰᱮᱞᱤᱵᱷᱟᱨᱤ ᱠᱚ ᱤᱫᱤ ᱟᱹᱜᱩ, ᱡᱮᱢᱚᱱ ᱫᱩᱠ, ᱦᱚᱥᱯᱤᱴᱟᱞ ᱪᱟᱞᱟᱜ, ᱪᱤᱠᱟᱹᱛᱮᱞᱮ ᱤᱫᱤ ᱠᱚᱣᱟ? ᱥᱮ ᱵᱮᱝᱠ ᱪᱟᱞᱟᱜ, ᱥᱟᱥᱛᱷᱚ ᱠᱮᱱᱫᱨᱚ ᱪᱟᱞᱟᱜ, ᱟᱹᱰᱤ ᱜᱮ ᱚᱥᱩᱵᱤᱫᱷᱟ᱾ ᱟᱞᱮ ᱚᱲᱟᱜ ᱱᱚᱰᱮ ᱢᱮᱱᱟᱜ ᱞᱮᱭᱟ 83 ᱜᱷᱚᱨ᱾ ᱮᱢᱚᱱ ᱢᱤᱫᱴᱟᱝ ᱚᱵᱚᱥᱛᱷᱟᱜᱼᱟ, ᱟᱥᱟᱲ ᱥᱟᱱ ᱫᱤᱱ ᱫᱚ, ᱢᱮᱱᱫᱚ ᱥᱚᱨᱟᱵᱚᱱ ᱵᱚᱸᱜᱟ, ᱱᱚᱣᱟ ᱫᱚ ᱞᱚᱥᱚᱫ ᱠᱷᱮᱛ ᱜᱮ ᱵᱮᱱᱟᱜᱼᱟ᱾ ᱦᱩᱲᱩ ᱨᱚᱦᱚᱭ ᱞᱮᱠᱷᱟᱡ ᱡᱟᱹᱱᱤᱡ ᱠᱷᱟᱱ ᱵᱤᱞᱤ ᱪᱚ ᱪᱮᱫ ᱪᱚ ᱜᱚᱢᱠᱮ, ᱟᱹᱰᱤ ᱦᱟᱦᱟᱲᱟᱜ ᱠᱟᱛᱷᱟ, ᱫᱩᱠ ᱠᱟᱛᱷᱟ᱾ ᱵᱟᱝ ᱫᱚ ᱟᱞᱮ ᱫᱚ ᱥᱟᱱᱛᱟᱲ ᱢᱚᱛᱚ ᱢᱮᱱᱟᱜ ᱞᱮᱛᱮ ᱪᱚ ᱪᱮᱫ ᱛᱮ ᱪᱚ, ᱟᱞᱮ ᱫᱚ ᱚᱱᱠᱟᱱ ᱱᱤᱫᱷᱟᱹᱱ ᱨᱮ ᱜᱚᱢᱠᱮ ᱵᱤᱵᱷᱤᱱᱱᱚ ᱡᱟᱭᱜᱟ ᱨᱮ ᱠᱟᱜᱚᱡᱽ ᱠᱚᱞᱚᱢ ᱛᱮ ᱨᱟᱜ ᱨᱚᱫᱚᱱ ᱟᱠᱟᱫ ᱨᱮᱦᱚᱸ ᱱᱤᱛ ᱦᱟᱹᱵᱤᱡ ᱛᱮ ᱠᱳᱱᱳ ᱥᱩᱨᱟᱦᱟ ᱥᱮ ᱵᱟᱥᱛᱚᱵ ᱨᱮ ᱠᱟᱹᱢᱤ ᱠᱳᱱᱳ ᱵᱟᱞᱮ ᱧᱮᱞ ᱧᱟᱢ ᱮᱫᱟ, ᱥᱮ ᱟᱞᱮ ᱞᱟᱹᱜᱤᱫ ᱵᱟᱠᱚ ᱵᱮᱸᱜᱮᱫ ᱞᱩᱛᱩᱨ᱾ ᱟᱱᱟᱴ ᱢᱚᱫᱽᱫᱷᱮ ᱜᱚᱢᱠᱮ, ᱟᱞᱮ ᱨᱳᱰ ᱥᱟᱶ ᱥᱟᱶᱛᱮ ᱫᱟᱜ ᱨᱮᱱᱟᱜ ᱦᱚᱸ ᱟᱹᱰᱤ ᱞᱟᱹᱴᱩ ᱟᱱᱟᱴ ᱢᱮᱱᱟᱜ ᱛᱟᱞᱮᱭᱟ᱾ ᱟᱵᱚ ᱫᱚ ᱥᱟᱱᱟᱢ ᱦᱚᱲ ᱜᱮᱵᱚᱱ ᱵᱟᱲᱟᱭᱟ, ᱯᱩᱨᱩᱞᱤᱭᱟᱹ ᱡᱮᱞᱟ ᱨᱮᱫᱚ ᱢᱤᱫ ᱢᱩᱠᱷᱤ ᱪᱟᱥ ᱢᱮᱱᱟᱜᱼᱟ, ᱢᱮᱱᱫᱚ ᱟᱥᱟᱲ ᱥᱟᱱ ᱫᱟᱜ ᱫᱤᱱ᱾ ᱟᱥᱟᱲ ᱥᱟᱱ ᱫᱤᱱ ᱯᱟᱨᱚᱢ ᱟᱠᱟᱱ ᱥᱮ ᱛᱟᱨᱯᱚᱨᱮ ᱫᱚ ᱢᱮᱱᱫᱚ ᱟᱹᱰᱤ ᱫᱩᱠ ᱨᱮᱱᱟᱜ ᱠᱟᱛᱷᱟ, ᱵᱟᱦᱨᱮ ᱥᱮᱫ ᱪᱟᱞᱟᱣ ᱠᱟᱛᱮ ᱵᱟᱦᱨᱮ ᱨᱮᱱᱟᱜ ᱠᱟᱹᱢᱤ ᱠᱚ ᱵᱮᱵᱚᱦᱟᱨ ᱞᱟᱹᱜᱤᱫ ᱦᱚᱸ ᱫᱟᱜ ᱚᱲᱟᱜ ᱠᱷᱚᱡ ᱤᱫᱤ ᱞᱟᱜᱟᱜᱼᱟ ᱜᱚᱢᱠᱮ᱾ ᱱᱚᱣᱟ ᱫᱚ ᱟᱹᱰᱤ ᱞᱟᱡᱟ ᱯᱟᱲᱟ ᱨᱮᱱᱟᱜ ᱵᱤᱥᱚᱭ᱾ ᱪᱟᱭ᱾ ᱱᱟᱭ ᱛᱚ ᱵᱷᱳᱴ ᱱᱟᱭ᱾ ᱨᱳᱰ ᱪᱟᱭ, ᱨᱳᱰ ᱪᱟᱭ᱾ ᱨᱳᱰ ᱱᱟᱭ ᱛᱚ ᱵᱷᱳᱴ ᱱᱟᱭ᱾ ᱟᱜᱮ ᱨᱳᱰ᱾